ᱡᱤᱨᱟᱹᱣ ᱛᱟᱭᱚᱢ ᱥᱟᱱᱟᱢ ᱠᱚᱜᱮ ᱫᱚᱲᱦᱟ ᱛᱮ ᱟᱨ ᱢᱤᱫ ᱫᱷᱟᱣ ᱥᱟᱹᱜᱩᱱ ᱫᱟᱨᱟᱢ᱾ ᱧᱮᱞ ᱞᱮᱜᱮ ᱵᱚᱱ ᱛᱮᱦᱮᱧᱟᱜ ᱵᱟᱹᱲᱛᱤ ᱠᱷᱚᱵᱚᱨ ᱠᱚ᱾ 100 ᱜᱚᱴᱟᱝ ᱥᱟᱱᱛᱟᱞᱤ ᱢᱟᱪᱮᱛ 2007 ᱥᱟᱹᱦᱤᱛ ᱨᱮ ᱩᱲᱤᱥᱥᱟ ᱥᱚᱨᱠᱟᱨ ᱯᱮᱨᱟ ᱴᱤᱪᱟᱨ ᱞᱮᱠᱟᱛᱮᱭ ᱵᱚᱦᱟᱞ ᱞᱮᱫ ᱠᱚᱣᱟ᱾ ᱟᱨ ᱩᱱᱠᱩ ᱢᱟᱪᱮᱛ ᱜᱮ ᱛᱟᱭᱚᱢ ᱫᱟᱨᱟᱢ ᱨᱮᱜᱩᱞᱟᱨ ᱠᱚᱣᱟᱭ ᱢᱮᱱᱛᱮ ᱟᱥ ᱮ ᱮᱢᱟᱦᱟᱫ ᱠᱚ ᱛᱟᱦᱮᱱᱟ᱾ ᱟᱨ 2021 ᱥᱟᱹᱦᱤᱛ ᱦᱟᱹᱵᱤᱡ ᱛᱮᱦᱚᱸ ᱩᱱᱠᱩ ᱢᱟᱪᱮᱛ ᱢᱟᱪᱮᱛᱟᱹᱱᱤ ᱠᱚ ᱛᱟᱺᱜᱤ ᱛᱟᱲᱟᱜ ᱨᱮᱠᱚ ᱛᱟᱦᱮᱸ ᱠᱟᱱᱟ᱾ ᱢᱮᱱᱠᱷᱟᱱ ᱱᱤᱛ ᱫᱷᱟᱹᱵᱤᱡ ᱛᱮᱦᱚᱸ ᱩᱱᱠᱩ ᱢᱟᱪᱮᱛ ᱢᱟᱪᱮᱛᱟᱹᱱᱤ ᱵᱟᱝ ᱠᱚ ᱨᱮᱜᱩᱞᱟᱨ ᱟᱠᱟᱫ ᱠᱚᱣᱟ᱾ ᱟᱨ ᱚᱱᱟ ᱠᱷᱟᱹᱛᱤᱨ ᱜᱮ ᱢᱚᱭᱩᱨᱵᱷᱚᱸᱡᱽ ᱡᱮᱞᱟ ᱨᱮᱱᱟᱜ ᱵᱟᱨᱤᱯᱟᱫᱟ DPO office ᱥᱟᱢᱟᱝ ᱨᱮ ᱫᱷᱚᱨᱱᱟ ᱨᱮᱠᱚ ᱫᱩᱲᱩᱵ ᱞᱮᱱᱟ᱾ ᱢᱮᱱᱠᱷᱟᱱ ᱤᱱᱟᱹ ᱛᱟᱭᱚᱢ ᱦᱚᱸ ᱩᱱᱠᱩᱣᱟᱜ ᱫᱟᱹᱵᱤ ᱵᱟᱝ ᱯᱩᱨᱚᱱ ᱞᱮᱱ ᱠᱷᱟᱹᱛᱤᱨ ᱱᱚᱵᱤᱱ ᱱᱤᱵᱟᱥ ᱛᱮ ᱨᱮᱞᱤ ᱛᱟᱞᱟ ᱛᱮᱠᱚ ᱪᱟᱞᱟᱜ ᱠᱟᱱ ᱛᱟᱦᱮᱱᱟ᱾ ᱢᱮᱱᱠᱷᱟᱱ ᱱᱚᱵᱤᱱ ᱱᱤᱵᱟᱥ ᱟᱹᱣᱨᱤ ᱥᱮᱴᱮᱨᱚᱜ ᱛᱮᱜᱮ ᱩᱱᱠᱩ ᱢᱟᱪᱮᱛ ᱢᱟᱪᱮᱛᱟᱹᱱᱤ ᱠᱚ ᱯᱟᱣᱟᱨ ᱦᱟᱣᱩᱥ ᱨᱮ ᱯᱨᱚᱥᱟᱥᱚᱱ ᱠᱚ ᱟᱴᱚᱠ ᱞᱮᱫ ᱠᱚᱣᱟ ᱟᱨ ᱩᱱᱠᱩᱣᱟᱜ ᱫᱟᱹᱵᱤ ᱯᱩᱨᱚᱱ ᱨᱮᱱᱟᱜ ᱠᱟᱛᱷᱟ ᱦᱚᱸᱠᱚ ᱮᱢᱟᱦᱟᱫ ᱠᱚ ᱛᱟᱦᱮᱱᱟ᱾ ᱟᱨ ᱚᱱᱟ ᱠᱷᱟᱹᱛᱤᱨ ᱜᱮ ᱩᱱᱠᱩ ᱢᱟᱪᱮᱛ ᱢᱟᱪᱮᱛᱟᱹᱱᱤ ᱠᱚ ᱯᱚᱞᱚᱢᱮᱱ ᱥᱟᱹᱨᱫᱤ ᱢᱟᱦᱟ ᱦᱤᱞᱚᱜ ᱟᱠᱚᱣᱟᱜ ᱦᱩᱞᱥᱟᱹᱭ ᱠᱟᱹᱢᱤᱦᱚᱨᱟ ᱠᱚ ᱡᱤᱨᱟᱹᱣ ᱠᱮᱫᱟ᱾ ᱩᱲᱤᱥᱥᱟ ᱯᱚᱱᱚᱛ ᱥᱚᱨᱠᱟᱨ 2007 ᱥᱟᱹᱦᱤᱛ ᱨᱮ 100 ᱜᱚᱴᱟᱝ ᱥᱟᱱᱛᱟᱲᱤ ᱢᱟᱪᱮᱛ ᱯᱮᱨᱟ ᱢᱟᱪᱮᱛ ᱞᱮᱠᱟᱛᱮ ᱵᱚᱦᱟᱞ ᱞᱮᱫ ᱠᱚᱣᱟ᱾ ᱚᱱᱟ ᱠᱷᱟᱹᱛᱤᱨ ᱩᱱᱠᱩ ᱥᱟᱱᱛᱟᱲᱤ ᱵᱤᱵᱷᱟᱜᱽ ᱨᱤᱱ ᱢᱟᱪᱮᱛ ᱢᱟᱪᱮᱛᱟᱹᱱᱤ ᱠᱚᱫᱚ ᱟᱯᱱᱟᱨᱟᱜ ᱤᱛᱩᱱ ᱟᱥᱲᱟ ᱛᱮᱫᱚ ᱫᱤᱱ ᱜᱮᱠᱚ ᱛᱚᱨᱟᱣ ᱟᱹᱜᱩᱭᱮᱫ ᱛᱟᱦᱮᱸ ᱠᱟᱱᱟ᱾ ᱪᱮᱫᱟᱜ ᱵᱟᱝᱢᱟ ᱥᱚᱨᱠᱟᱨ ᱯᱟᱦᱴᱟ ᱥᱮᱱ ᱟᱸᱥ ᱮ ᱮᱢᱟᱫ ᱠᱚ ᱛᱟᱦᱮᱸ ᱠᱟᱱᱟ, ᱟᱹᱰᱤ ᱥᱩᱨ ᱫᱤᱱ ᱨᱮᱜᱮ ᱨᱮᱜᱩᱞᱟᱨ ᱥᱟᱶᱛᱮ ᱫᱷᱚᱨᱢᱟ ᱦᱚᱸ ᱡᱟᱹᱥᱛᱤ ᱛᱟᱠᱚᱣᱟ ᱢᱮᱱᱛᱮ᱾ ᱢᱮᱱᱠᱷᱟᱱ ᱢᱟᱪᱮᱛ ᱢᱟᱪᱮᱛᱟᱹᱱᱤ ᱠᱚᱣᱟᱜ ᱟᱸᱥ ᱠᱩᱠᱢᱩ ᱟᱸᱥ ᱨᱮᱜᱮ ᱛᱟᱦᱮᱸᱭᱮᱱᱟ᱾ ᱢᱮᱱᱫᱚ 2021 ᱥᱟᱹᱦᱤᱛ ᱵᱚᱞᱚᱭᱮᱱᱟ, ᱮᱱᱛᱮ ᱨᱮᱦᱚᱸ ᱩᱱᱠᱩ ᱢᱟᱪᱮᱛ ᱢᱟᱪᱮᱛᱟᱹᱱᱤ ᱠᱚᱣᱟᱜ ᱟᱸᱥ ᱠᱩᱠᱢᱩ ᱫᱚ ᱵᱟᱝ ᱯᱩᱨᱟᱹᱣ ᱞᱮᱱᱟ᱾ ᱚᱱᱟ ᱠᱷᱟᱹᱛᱤᱨ ᱩᱱᱠᱩ ᱥᱟᱱᱟᱢ ᱢᱟᱪᱮᱛ ᱢᱟᱪᱮᱛᱟᱹᱱᱤ ᱠᱚᱣᱟᱜ ᱢᱤᱫ ᱡᱩᱢᱤᱫ ᱠᱟᱛᱮᱫ ᱢᱚᱭᱩᱨᱵᱷᱚᱸᱡᱽ ᱨᱮᱱᱟᱜ ᱵᱟᱨᱤᱯᱟᱫᱟ DPO office ᱨᱮ 15 ᱱᱚᱵᱷᱮᱢᱵᱚᱨ ᱦᱤᱞᱳᱜ ᱨᱮᱦᱲᱟ ᱨᱮᱠᱚ ᱫᱩᱲᱩᱵ ᱞᱮᱱᱟ, ᱡᱟᱛᱮ ᱥᱚᱨᱠᱟᱨᱟᱜ ᱞᱩᱛᱩᱨ ᱨᱮ ᱱᱚᱣᱟ ᱠᱟᱛᱷᱟ ᱩᱥᱟᱹᱨᱟ ᱥᱟᱺᱦᱤᱡ ᱛᱟᱠᱮᱨᱚᱜ ᱢᱟ ᱢᱮᱱᱛᱮ᱾ ᱢᱮᱱᱠᱷᱟᱱ ᱩᱱᱠᱩ ᱢᱟᱪᱮᱛ ᱢᱟᱪᱮᱛᱟᱹᱱᱤ ᱠᱚ ᱨᱮᱦᱲᱟ ᱨᱮ ᱛᱟᱦᱮᱸ ᱠᱟᱛᱮ ᱨᱮᱦᱚᱸ ᱟᱭᱢᱟ ᱫᱤᱱ ᱦᱩᱭᱮᱱᱟ, ᱮᱱᱛᱮ ᱨᱮᱦᱚᱸ BJD ᱥᱚᱨᱠᱟᱨ ᱯᱟᱦᱴᱟ ᱥᱮᱱ ᱠᱷᱚᱱ ᱪᱮᱫ ᱦᱚᱸ ᱟᱸᱥ ᱠᱩᱠᱢᱩ ᱯᱩᱨᱟᱹᱣ ᱵᱟᱠᱷᱨᱟ ᱵᱟᱝ ᱠᱚ ᱧᱟᱢ ᱞᱮᱜᱼᱟ᱾ ᱡᱟᱦᱟᱸ ᱠᱷᱟᱹᱛᱤᱨ ᱩᱲᱤᱥᱥᱟ ᱯᱚᱱᱚᱛ ᱨᱮᱱᱟᱜ ᱨᱟᱡᱽᱜᱟᱲ ᱵᱷᱩᱵᱽᱱᱮᱥᱥᱚᱨ ᱢᱮᱱᱫᱚ ᱱᱚᱵᱤᱱ ᱱᱤᱵᱟᱥ ᱛᱮ ᱢᱚᱦᱰᱟ ᱛᱮᱠᱚ ᱵᱚᱲᱦᱮ ᱞᱮᱱᱟ᱾ ᱥᱮᱴᱮᱨᱚᱜ ᱜᱮᱭᱟᱞᱮ, ᱫᱤᱱ ᱵᱷᱳᱨ ᱢᱟᱱᱮ ᱛᱟᱲᱟᱢ ᱟᱠᱟᱫ ᱜᱮᱭᱟᱞᱮ, ᱫᱤᱱ ᱵᱷᱳᱨ ᱞᱟᱸᱜᱟ ᱢᱟ ᱵᱟᱹᱱᱩᱜ ᱛᱟᱞᱮ ᱜᱮᱭᱟ ᱟᱞᱮ ᱦᱚᱲᱢᱚ ᱡᱤᱣᱤ ᱨᱮᱢᱟ ᱱᱟᱦᱟᱜ, ᱨᱮᱸᱜᱮᱡ ᱦᱚᱸ ᱵᱟᱹᱱᱩᱜ ᱛᱟᱞᱮ ᱜᱮᱭᱟ, ᱨᱮᱸᱜᱮᱡ ᱡᱟᱯᱟᱜ ᱨᱮᱦᱚᱸ ᱞᱮ ᱥᱮᱴᱮᱨ ᱜᱮᱭᱟ᱾ ᱟᱨ ᱞᱮ ᱥᱮᱴᱮᱨ ᱠᱟᱛᱮ ᱱᱚᱵᱤᱱ ᱥᱚᱨᱠᱟᱨ ᱞᱮ ᱢᱮᱛᱟᱭᱟ, ᱟᱢ ᱜᱮ ᱯᱚᱠᱷᱚᱨᱤᱭᱟᱹ ᱨᱮᱢ ᱩᱫᱽᱜᱷᱟᱴᱚᱱ ᱞᱮᱜᱼᱟ ᱵᱟ ᱞᱟᱹᱭ ᱞᱮᱜᱼᱟᱢ ᱡᱮ ᱢᱚᱭᱩᱨᱵᱷᱚᱸᱡᱽ ᱨᱮ 100 ᱠᱳᱴᱤ ᱵᱤᱫᱽᱫᱟᱞᱚᱭ ᱨᱮ ᱵᱟ ᱟᱥᱲᱟ ᱨᱮ ᱟᱠᱚᱣᱟᱜ ᱡᱟᱱᱟᱢ ᱟᱲᱟᱝ ᱛᱮ ᱚᱞᱚᱜ ᱨᱮᱭᱟᱜ ᱞᱟᱹᱭ ᱦᱚᱴᱚ ᱞᱮᱜᱼᱟ, ᱢᱮᱱᱠᱷᱟᱱ ᱫᱮ ᱪᱮᱫᱟᱜ, ᱪᱮᱫ ᱠᱷᱟᱹᱛᱤᱨ ᱩᱱᱟᱹᱜ ᱚᱱᱦᱮᱲᱟ ᱨᱮᱢ ᱫᱚᱦᱚ ᱟᱠᱟᱫ ᱞᱮᱭᱟ? ᱫᱮ ᱞᱚᱜᱚᱱ ᱟᱞᱮ ᱦᱚᱠ ᱟᱹᱭᱫᱟᱹᱨ ᱮᱢ ᱠᱟᱛᱟ ᱞᱮᱢᱟ ᱟᱨ ᱨᱮᱜᱩᱞᱟᱨ ᱞᱮᱢᱟ᱾ ᱟᱞᱮᱭᱟᱜ ᱢᱤᱫᱴᱟᱝ ᱫᱚ ᱨᱮᱜᱩᱞᱟᱨ ᱞᱮᱢᱟ ᱟᱨ ᱵᱟᱝᱠᱷᱟᱱ ᱢᱤᱫᱴᱤᱡ ᱨᱤᱴᱨᱮᱧᱪ ᱚᱰᱟᱨ ᱮ ᱮᱢᱟ ᱞᱮᱢᱟ᱾ ᱚᱱᱟ ᱜᱮ ᱟᱞᱮᱭᱟᱜ ᱢᱩᱪᱟᱹᱫ ᱠᱟᱛᱷᱟ ᱛᱟᱦᱮᱸ ᱫᱚ᱾ ᱡᱟᱦᱟᱸ ᱨᱮ ᱨᱮᱸᱜᱮᱡ ᱛᱮᱛᱟᱝ ᱠᱷᱚᱱ ᱮᱛᱚᱦᱚᱵ ᱠᱟᱛᱮ ᱥᱤᱛᱩᱝ ᱡᱟᱹᱯᱩᱫ ᱡᱟᱨᱜᱮ ᱡᱟᱹᱯᱩᱫ ᱞᱮᱠᱟᱱ ᱟᱭᱢᱟ ᱞᱮᱠᱟᱱ ᱟᱱᱟᱴ ᱮᱴᱠᱮᱴᱚᱬᱮ ᱜᱮ ᱩᱱᱠᱩ ᱢᱟᱪᱮᱫ ᱢᱟᱪᱮᱛᱟᱹᱱᱤ ᱠᱚ ᱛᱟᱞᱟᱨᱮ ᱰᱟᱦᱟᱨ ᱨᱮ ᱧᱮᱞ ᱧᱟᱢ ᱞᱮᱱᱟ᱾ ᱮᱱᱛᱮ ᱨᱮᱦᱚᱸ ᱟᱠᱚᱣᱟᱜ ᱟᱥ ᱠᱩᱠᱢᱩ ᱯᱩᱨᱟᱹᱣ ᱵᱟᱵᱚᱫ ᱵᱷᱩᱵᱽᱱᱮᱥᱚᱨ ᱛᱮ ᱪᱟᱞᱟᱜ ᱞᱟᱹᱜᱤᱫ ᱫᱚ ᱵᱟᱝ ᱠᱚ ᱯᱮᱪᱷᱞᱟ ᱞᱮᱱᱟ᱾ ᱡᱟᱦᱟᱸ ᱨᱮ ᱧᱮᱞ ᱧᱟᱢ ᱞᱮᱱᱟ ᱩᱱᱠᱩ ᱛᱟᱞᱟᱨᱮ ᱡᱚᱢ ᱧᱩ ᱠᱷᱚᱱ ᱮᱛᱚᱦᱚᱵ ᱠᱟᱛᱮ ᱟᱭᱢᱟ ᱞᱮᱠᱟᱱ ᱟᱱᱟᱴ ᱮᱴᱠᱮᱴᱚᱬᱮ ᱜᱮ᱾ ᱢᱮᱱᱠᱷᱟᱱ ᱱᱚᱵᱤᱱ ᱱᱤᱵᱟᱥ ᱪᱟᱞᱟᱜ ᱚᱠᱛᱚ ᱨᱮᱜᱮ ᱵᱷᱩᱵᱽᱱᱮᱥᱚᱨ ᱨᱮᱱᱟᱜ ᱯᱟᱣᱟᱨ ᱦᱟᱣᱩᱥ ᱨᱮ ᱯᱨᱚᱥᱟᱥᱚᱱᱤᱠ ᱠᱚ ᱟᱴᱚᱠ ᱠᱮᱫ ᱠᱚᱣᱟ᱾ ᱟᱨ ᱚᱸᱰᱮ ᱠᱷᱚᱱ ᱜᱮ ᱯᱟᱨᱥᱮᱛ ᱟᱨ ᱥᱚᱦᱚ ᱯᱟᱨᱥᱮᱛ ᱠᱚ ᱦᱚᱦᱚᱣᱟᱫ ᱠᱚᱣᱟ ᱟᱨ ᱟᱸᱥ ᱠᱚ ᱮᱢᱟᱫ ᱠᱚᱣᱟ ᱟᱹᱰᱤ ᱩᱥᱟᱹᱨᱟ ᱜᱮ 3 ᱪᱟᱸᱫᱚ ᱢᱩᱫᱽᱨᱮ ᱟᱠᱚᱣᱟᱜ ᱟᱸᱥ ᱠᱩᱠᱢᱩ ᱥᱟᱹᱨᱤᱜᱼᱟ ᱢᱮᱱᱛᱮ᱾ ᱱᱚᱰᱮ ᱟᱵᱚᱨᱮᱱ ᱡᱟᱦᱟᱸᱭ ᱚᱞᱪᱤᱠᱤ ᱢᱟᱪᱮᱛ ᱠᱚᱣᱟᱜ ᱫᱷᱟᱨᱱᱟ ᱛᱟᱦᱮᱸᱭᱟ, ᱦᱚᱞᱟ ᱠᱷᱚᱱ ᱛᱮᱦᱮᱧ ᱵᱟᱨᱥᱤᱧ ᱟᱞᱟᱜᱽ ᱟᱞᱟᱜᱽ ᱞᱮᱵᱮᱞ ᱨᱮ ᱜᱟᱞᱢᱟᱨᱟᱣ ᱦᱩᱭᱮᱱᱟ᱾ ᱦᱚᱞᱟ ᱜᱟᱞᱢᱟᱨᱟᱣ ᱦᱩᱭ ᱞᱮᱱ ᱛᱟᱦᱮᱸ ᱠᱟᱱᱟ ᱯᱨᱚᱬᱚᱵ ᱯᱨᱚᱠᱟᱥ ᱫᱟᱥ, ᱡᱟᱦᱟᱸᱭ ᱫᱚ ᱯᱚᱞᱤᱴᱤᱠᱟᱞ ᱮᱯᱷᱮᱭᱟᱨᱥ ᱵᱩᱡᱷᱟᱹᱣ ᱮᱫᱟ ᱵᱤᱡᱮᱰᱤ ᱯᱟᱦᱴᱟ ᱠᱷᱚᱱ᱾ ᱢᱚᱴᱟᱢᱩᱴᱤ ᱵᱷᱟᱵᱽᱛᱮ ᱱᱩᱠᱩ ᱢᱟᱪᱮᱛ ᱠᱚ ᱥᱟᱶᱛᱮ ᱵᱷᱩᱵᱽᱱᱮᱥᱚᱨ ᱨᱮᱱ ᱟᱵᱚᱨᱮᱱ ᱜᱟᱹᱠᱷᱩᱲ ᱠᱚ, ᱟᱥᱮᱠᱟ ᱠᱚᱨᱮᱱ ᱟᱨ ᱥᱳᱥᱟᱞ ᱣᱟᱨᱠᱟᱨ ᱡᱟᱨᱯᱟ ᱠᱚ ᱡᱟᱦᱟᱸ ᱜᱮ ᱱᱚᱰᱮᱱ ᱠᱚ ᱛᱟᱦᱮᱱᱟ, ᱟᱨ ᱟᱹᱞᱤᱧ ᱦᱚᱸᱞᱤᱧ ᱛᱟᱦᱮᱸᱭᱟ᱾ ᱚᱸᱰᱮ ᱢᱚᱴᱟᱢᱩᱴᱤ 1.5 ᱜᱷᱚᱱᱴᱟ ᱜᱟᱱ ᱜᱟᱞᱢᱟᱨᱟᱣ ᱦᱩᱭᱟ᱾ ᱟᱨ ᱚᱸᱰᱮ ᱜᱮ ᱴᱷᱟᱹᱣᱠᱟᱹᱭᱮᱱᱟ ᱡᱮ ᱛᱮᱦᱮᱧ ᱟᱨᱦᱚᱸ ᱪᱤᱯ ᱥᱮᱠᱨᱮᱴᱟᱨᱤ ᱥᱟᱞᱟᱜ ᱜᱟᱞᱢᱟᱨᱟᱣ ᱦᱩᱭᱩᱜᱼᱟ᱾ ᱟᱫᱚ ᱟᱹᱰᱤ ᱨᱟᱹᱥᱠᱟᱹ ᱨᱮᱱᱟᱜ ᱠᱟᱛᱷᱟ, ᱢᱟᱱᱮ, as per the previous commitment, ᱟᱫᱚ ᱛᱮᱦᱮᱧ ᱥᱮᱠᱨᱮᱴᱟᱨᱤᱭᱮᱴ ᱨᱮ ᱪᱤᱯ ᱥᱮᱠᱨᱮᱴᱟᱨᱤ ᱥᱟᱞᱟᱜ ᱟᱨ ᱢᱤᱫᱴᱮᱱ ᱫᱩᱯᱲᱩᱵ ᱦᱩᱭᱮᱱᱟ᱾ ᱱᱚᱰᱮ ᱟᱵᱚᱨᱮᱱ ᱢᱟᱪᱮᱛ ᱦᱚᱸᱠᱚ ᱛᱟᱦᱮᱸᱭᱟ, ᱟᱵᱚᱨᱮᱱ ᱜᱟᱹᱠᱷᱩᱲᱤᱭᱟᱹ ᱡᱟᱦᱟᱸᱭ ᱵᱷᱚᱸᱡᱽ ᱫᱤᱥᱚᱢ ᱨᱮᱱ ᱱᱚᱰᱮ ᱠᱚ ᱛᱟᱦᱮᱱᱟ, ᱩᱫᱚᱭ ᱵᱟᱹᱵᱩ, ᱪᱮᱛᱚᱱ ᱵᱟᱹᱵᱩ ᱠᱷᱚᱱ ᱮᱦᱚᱵ ᱠᱟᱛᱮ, ᱠᱟᱹᱨᱩ ᱵᱟᱹᱵᱩ, ᱡᱟᱨᱯᱟ ᱠᱷᱚᱱ ᱮᱦᱚᱵ ᱠᱟᱛᱮ ᱟᱹᱰᱤ ᱟᱭᱢᱟ ᱠᱚ, ᱮᱜᱽᱨᱟᱭ ᱵᱟᱹᱵᱩ ᱠᱚ᱾ ᱧᱮᱞ ᱯᱮ, ᱡᱤᱱᱤᱥ ᱦᱩᱭᱩᱜ ᱠᱟᱱᱟ, ᱪᱟᱹᱠᱨᱤ ᱨᱮᱱᱟᱜ ᱠᱟᱛᱷᱟ ᱠᱟᱱᱟ, ᱠᱟᱭᱫᱟ ᱠᱟᱹᱱᱩᱱ ᱨᱮᱱᱟᱜ ᱠᱟᱛᱷᱟ ᱠᱟᱱᱟ᱾ ᱟᱫᱚ ᱢᱟᱱᱛᱟᱱ ᱪᱤᱯ ᱥᱮᱠᱨᱮᱴᱟᱨᱤ ᱠᱤᱱ ᱞᱟᱹᱭ ᱠᱮᱫᱟ, ᱟᱹᱰᱤ ᱵᱮᱥ ᱰᱤᱥᱠᱟᱥᱚᱱ ᱦᱩᱭᱮᱱᱟ ᱟᱹᱞᱤᱧᱟᱜ ᱦᱤᱥᱟᱹᱵ ᱛᱮᱢᱟ᱾ ᱟᱨ ᱩᱱᱠᱤᱱ ᱢᱤᱫᱴᱤᱡ ᱠᱟᱛᱷᱟ ᱠᱤᱱ ᱫᱚᱦᱚ ᱠᱮᱜᱼᱟ ᱡᱮ ᱟᱞᱮ ᱱᱚᱣᱟ ᱠᱟᱛᱷᱟ ᱞᱮ ᱵᱤᱪᱟᱹᱨᱮᱫ ᱛᱟᱯᱮᱭᱟ᱾ ᱡᱚᱛᱚ ᱮᱥᱯᱮᱠᱴ ᱨᱮ ᱜᱟᱞᱢᱟᱨᱟᱣ ᱦᱩᱭᱮᱱᱟ᱾ ᱱᱤᱛᱚᱜ ᱥᱮᱞᱟᱨᱤ ᱠᱷᱚᱱ ᱮᱦᱚᱵ ᱠᱟᱛᱮ ᱯᱟᱨᱢᱟᱱᱮᱱᱴ ᱱᱚᱣᱟ ᱠᱟᱛᱷᱟ ᱠᱚ ᱵᱮᱥᱤᱠᱟᱞᱤ ᱵᱟᱨᱭᱟ ᱪᱮᱛᱟᱱ ᱨᱮ ᱜᱟᱞᱢᱟᱨᱟᱣ ᱦᱩᱭᱮᱱᱟ᱾ ᱟᱨ ᱩᱱᱠᱤᱱ ᱠᱤᱱ ᱞᱟᱹᱭ ᱠᱮᱜᱼᱟ, ᱧᱮᱞ ᱯᱮ, ᱤᱧ ᱪᱤᱯ ᱥᱮᱠᱨᱮᱴᱟᱨᱤ ᱠᱟᱱ ᱨᱮᱦᱚᱸᱧ ᱵᱤᱵᱷᱤᱱᱱᱚ ᱚᱯᱷᱤᱥᱟᱨ ᱵᱤᱵᱷᱤᱱᱱᱚ ᱯᱟᱨᱴ ᱨᱮ ᱢᱮᱱᱟᱜ ᱠᱚᱣᱟ, ᱡᱟᱦᱟᱸ ᱞᱮᱠᱟ ᱮᱡᱩᱠᱮᱥᱚᱱ ᱰᱤᱯᱟᱨᱴᱢᱮᱱᱴ ᱨᱮᱱᱟᱜ ᱠᱟᱛᱷᱟ ᱠᱟᱱᱟ, ᱩᱱᱠᱩ ᱮᱠᱥᱯᱟᱨᱴ ᱠᱚ, ᱥᱮᱞᱟᱨᱤ ᱰᱤᱯᱟᱨᱴᱢᱮᱱᱴ ᱠᱚ, ᱡᱟᱦᱟᱸᱭ ᱠᱚ ᱯᱷᱟᱭᱱᱟᱱᱥ ᱠᱚ, ᱱᱩᱠᱩ ᱠᱚ ᱥᱟᱱᱟᱢ ᱠᱚ ᱤᱫᱤ ᱠᱟᱛᱮ ᱢᱤᱫᱴᱤᱡ ᱫᱩᱯᱲᱩᱵ ᱟᱹᱰᱤ ᱞᱚᱜᱚᱱ ᱱᱟᱦᱟᱜ ᱞᱤᱧ ᱫᱚᱦᱚᱭᱟ ᱢᱮᱱᱛᱮ ᱠᱤᱱ ᱢᱮᱱ ᱠᱮᱜᱼᱟ᱾ ᱟᱨ ᱟᱯᱮ ᱦᱚᱸ ᱵᱟᱰᱟᱭ ᱦᱚᱪᱚ ᱯᱮᱭᱟ ᱟᱨ ᱟᱯᱮ ᱦᱚᱸ ᱡᱳᱜᱟᱡᱳᱜᱽ ᱨᱮᱯᱮ ᱛᱟᱦᱮᱱᱟ᱾ ᱟᱨ ᱡᱟᱦᱟᱸᱭ ᱠᱚ ᱱᱟᱦᱟᱜ ᱟᱯᱮ ᱯᱷᱟᱨᱢᱟᱨ ᱯᱮ ᱯᱟᱲᱟᱜ ᱠᱟᱱᱟ, ᱡᱟᱦᱟᱸᱭ ᱢᱤᱫᱴᱤᱡ ᱮᱡᱩᱠᱮᱥᱚᱱ ᱨᱤᱠᱩᱡᱟᱭᱤᱴ ᱠᱳᱣᱟᱞᱤᱯᱷᱤᱠᱮᱥᱚᱱ ᱛᱟᱦᱮᱱᱟ ᱮᱢᱟᱱ ᱠᱚ, ᱩᱱᱠᱩ ᱠᱚᱣᱟᱜ ᱤᱧ ᱵᱷᱟᱹᱵᱤᱭᱮᱫᱼᱟ, ᱢᱮᱱᱮᱫᱼᱟ ᱡᱮ ᱯᱚᱡᱤᱴᱤᱵᱷ ᱞᱟᱭᱤᱱ ᱨᱮ ᱟᱯᱮᱭᱟᱜ ᱜᱟᱞᱢᱟᱨᱟᱣ ᱦᱩᱭᱩᱜᱼᱟ, ᱟᱯᱮ ᱡᱳᱜᱟᱡᱳᱜᱽ ᱫᱚᱦᱚᱭ ᱯᱮ᱾ ᱚᱱᱟ ᱠᱷᱟᱹᱛᱤᱨ ᱩᱱᱠᱩ 100 ᱜᱚᱴᱟᱝ ᱥᱟᱱᱛᱟᱲᱤ ᱢᱟᱪᱮᱫ ᱢᱟᱪᱮᱛᱟᱹᱱᱤ ᱠᱚ ᱯᱚᱞᱚᱢᱮᱱ ᱥᱟᱹᱨᱫᱤ ᱢᱟᱦᱟ ᱦᱤᱞᱳᱜ ᱵᱷᱩᱵᱽᱱᱮᱥᱚᱨ ᱨᱮᱱᱟᱜ ᱯᱟᱣᱟᱨ ᱦᱟᱣᱩᱥ ᱠᱷᱚᱱ ᱟᱠᱚᱣᱟᱜ ᱦᱩᱞᱥᱟᱹᱭ ᱠᱟᱹᱢᱤ ᱦᱚᱨᱟ ᱫᱚᱠᱚ ᱦᱟᱹᱯᱤᱫ ᱠᱮᱜᱼᱟ᱾ ᱚᱱᱟ ᱠᱷᱟᱹᱛᱤᱨ ᱱᱤᱛ ᱩᱱᱠᱩ ᱢᱟᱪᱮᱫ ᱢᱟᱪᱮᱛᱟᱹᱱᱤ ᱛᱟᱞᱟᱨᱮ ᱧᱮᱞ ᱧᱟᱢᱚᱜ ᱠᱟᱱᱟ ᱱᱟᱥᱮ ᱨᱟᱹᱥᱠᱟᱹ ᱨᱮᱱᱟᱜ ᱢᱮᱫ ᱢᱩᱴᱷᱟᱹᱱ᱾ ᱚᱞᱪᱤᱠᱤ ᱵᱟᱝ ᱥᱟᱱᱛᱟᱲᱤ ᱯᱟᱹᱨᱥᱤ ᱢᱟᱪᱮᱫ ᱠᱚᱣᱟᱜ ᱨᱤᱦᱤᱴ ᱵᱟᱠᱷᱨᱟ ᱡᱟᱦᱟᱸ ᱦᱩᱞ ᱮᱛᱚᱦᱚᱵ ᱞᱮᱱᱟ ᱰᱤᱯᱤᱥᱤ ᱚᱯᱷᱤᱥ ᱨᱮ 34 ᱫᱤᱱ ᱫᱷᱟᱨᱱᱟ, ᱚᱱᱟ ᱫᱷᱟᱨᱱᱟ ᱯᱚᱨᱮ ᱪᱮᱫ ᱦᱚᱸ ᱠᱟᱹᱢᱤ ᱵᱟᱝ ᱦᱩᱭ ᱞᱮᱱ ᱠᱷᱟᱹᱛᱤᱨ ᱢᱟᱲᱟᱝ ᱨᱮ ᱱᱮᱰᱟ ᱫᱚᱦᱚ ᱞᱮᱱ ᱞᱮᱠᱟ ᱛᱮ 15 ᱱᱚᱵᱷᱮᱢᱵᱚᱨ ᱠᱷᱚᱱ ᱯᱩᱠᱷᱩᱨᱤᱭᱟᱹ ᱠᱷᱚᱱ ᱡᱟᱦᱟᱸ ᱵᱷᱩᱵᱽᱱᱮᱥᱚᱨ ᱛᱮ ᱛᱟᱲᱟᱢ ᱮᱛᱚᱦᱚᱵ ᱞᱮᱱᱟ, ᱚᱱᱟ ᱛᱟᱲᱟᱢ ᱫᱚ 28 ᱫᱤᱱ ᱛᱮ ᱵᱷᱩᱵᱽᱱᱮᱥᱚᱨ ᱨᱮ ᱥᱮᱴᱮᱨᱮᱱᱟ᱾ ᱢᱮᱱᱠᱷᱟᱱ ᱯᱨᱚᱥᱟᱥᱚᱱᱤᱠᱟᱜ ᱠᱚᱴᱚᱠᱚᱬᱟ ᱠᱷᱟᱹᱛᱤᱨ ᱛᱟᱲᱟᱢ ᱫᱚ ᱱᱚᱵᱤᱱ ᱱᱤᱵᱟᱥ ᱵᱟᱝ ᱥᱮᱴᱮᱨ ᱠᱟᱛᱮ ᱯᱟᱣᱟᱨ ᱦᱟᱣᱩᱥ ᱪᱷᱚᱠᱚ ᱵᱷᱩᱵᱽᱱᱮᱥᱚᱨ ᱨᱮᱜᱮ ᱟᱠᱚᱴ ᱫᱚᱦᱚ ᱞᱮᱱᱟ᱾ ᱟᱪᱪᱷᱟ, ᱱᱚᱰᱮ ᱟᱠᱚᱴ ᱯᱚᱨᱮ ᱱᱚᱰᱮ ᱦᱚᱸ 18 ᱫᱤᱱ ᱜᱟᱱ ᱯᱟᱞᱮ ᱛᱟᱦᱮᱸᱭᱮᱱ ᱜᱮᱭᱟ᱾ ᱤᱱᱟᱹ ᱛᱟᱭᱚᱢ ᱡᱟᱦᱳ ᱦᱚᱞᱟ ᱜᱟᱞᱢᱟᱨᱟᱣ ᱦᱩᱭᱮᱱᱟ᱾ ᱦᱚᱞᱟᱱᱟᱜ ᱜᱟᱞᱢᱟᱨᱟᱣ ᱨᱮᱦᱚᱸ ᱟᱞᱮ ᱠᱩᱥᱤ ᱜᱮ, ᱟᱨ ᱛᱮᱦᱮᱧᱟᱜ ᱜᱟᱞᱢᱟᱨᱟᱣ ᱨᱮᱦᱚᱸ ᱠᱩᱥᱤ ᱜᱮ᱾ ᱡᱟᱦᱳ ᱥᱚᱨᱠᱟᱨ ᱢᱟᱲᱟᱝ ᱫᱚ ᱫᱟᱭᱤᱛᱛᱚ ᱵᱟᱭ ᱤᱫᱤ ᱞᱮᱫ ᱛᱟᱦᱮᱸᱫ, ᱱᱤᱛᱚᱜ ᱫᱚ ᱥᱚᱨᱠᱟᱨ ᱦᱚᱸ ᱫᱟᱭᱤᱛᱛᱚᱭ ᱜᱚᱜ ᱠᱮᱜᱼᱟ᱾ ᱟᱞᱮ ᱪᱮᱫ ᱞᱮᱠᱟᱨᱮ ᱢᱤᱫᱴᱟᱝ ᱨᱤᱦᱤᱴ ᱢᱟᱪᱮᱫ ᱞᱮ ᱦᱩᱭ ᱫᱟᱲᱮᱭᱟᱜᱼᱟ, ᱚᱱᱟ ᱠᱟᱹᱢᱤ ᱦᱚᱨᱟᱭ ᱥᱟᱵᱮᱜᱼᱟ᱾ ᱟᱫᱚ ᱠᱩᱥᱤ ᱜᱮᱞᱮ ᱵᱩᱡᱷᱟᱹᱣᱮᱜᱼᱟ᱾ ᱟᱫᱚ ᱫᱤᱥᱚᱢ ᱦᱚᱲ ᱠᱷᱚᱱ ᱦᱚᱸᱞᱮ ᱱᱮᱦᱚᱨᱚᱜ ᱠᱟᱱᱟ, ᱡᱟᱦᱳ ᱟᱵᱚᱨᱮᱱ ᱥᱟᱶᱛᱟ ᱫᱚᱨᱚᱫᱤᱭᱟᱹ, ᱪᱤᱠᱤ ᱫᱚᱨᱚᱫᱤᱭᱟᱹ, ᱫᱤᱥᱚᱢ ᱨᱤᱱ ᱵᱚᱭᱦᱟ ᱢᱤᱥᱤ ᱠᱚ, ᱟᱞᱮ ᱟᱹᱰᱤᱜᱟᱱ ᱜᱚᱲᱚ ᱠᱚ ᱮᱢ ᱟᱠᱟᱣᱟᱫ ᱞᱮᱭᱟ᱾ ᱡᱟᱦᱳ ᱟᱠᱚᱣᱟᱜ ᱜᱚᱲᱚ ᱛᱮ ᱛᱮᱦᱮᱧ ᱱᱚᱣᱟ ᱡᱟᱹᱛᱤ ᱨᱮᱭᱟᱜ ᱡᱟᱦᱟᱸ ᱢᱤᱫᱴᱟᱝ ᱟᱸᱥ ᱛᱟᱦᱮᱸ ᱠᱟᱱᱟ, ᱚᱞᱪᱤᱠᱤ ᱢᱟᱪᱮᱫ ᱠᱚ ᱨᱤᱦᱤᱴᱚᱜᱼᱟ, ᱚᱱᱟ ᱨᱤᱦᱤᱴ ᱠᱟᱹᱢᱤ ᱦᱚᱨᱟ ᱫᱚ ᱮᱛᱚᱦᱚᱵᱚᱜ ᱠᱟᱱᱟ᱾ ᱟᱨ ᱢᱤᱫ ᱞᱮᱠᱟ ᱫᱚ ᱨᱚᱯᱚᱲ ᱮᱛᱚᱦᱚᱵ ᱟᱠᱟᱱ ᱠᱷᱟᱱ ᱠᱟᱹᱢᱤ ᱦᱚᱸ ᱱᱟᱜ ᱮᱛᱚᱦᱚᱵ ᱮᱱ ᱜᱮᱭᱟ᱾ ᱟᱨ 3 ᱪᱟᱸᱫᱚ ᱵᱷᱤᱛᱤᱨ ᱨᱮᱜᱮ ᱱᱚᱣᱟ ᱠᱟᱹᱢᱤ ᱥᱟᱹᱛᱚᱜᱼᱟ ᱢᱮᱱᱛᱮ ᱛᱮᱦᱮᱧ ᱡᱟᱦᱟᱸ ᱱᱟᱦᱟᱜ ᱥᱤᱨᱟᱹ ᱥᱩᱛᱨᱮᱛ ᱵᱟᱝ ᱪᱤᱯ ᱥᱮᱠᱨᱮᱴᱟᱨᱤ ᱥᱟᱞᱟᱜ ᱡᱟᱦᱟᱸ ᱛᱮᱦᱮᱧᱟᱜ ᱨᱚᱯᱚᱲ ᱦᱩᱭᱱᱟ, ᱚᱸᱰᱮ ᱠᱷᱚᱱ ᱜᱚᱴᱟᱭᱮᱱᱟ᱾ ᱟᱨ ᱟᱞᱮ ᱦᱚᱸ ᱱᱚᱣᱟ ᱯᱟᱹᱛᱭᱟᱹᱣ ᱞᱮ ᱫᱚᱦᱚ ᱠᱮᱜᱼᱟ, ᱤᱧ ᱦᱚᱸ ᱱᱚᱣᱟ ᱯᱟᱹᱛᱭᱟᱹᱣ ᱫᱚ ᱱᱟᱦᱟᱜ ᱤᱧ ᱫᱚᱦᱚᱭᱮᱫ ᱜᱮᱭᱟ, 3 ᱵᱚᱸᱜᱟ ᱵᱷᱤᱛᱤᱨ ᱨᱮᱜᱮ ᱱᱚᱣᱟ ᱠᱟᱹᱢᱤ ᱫᱚ ᱥᱟᱹᱛᱚᱜᱼᱟ᱾ ᱟᱨ ᱱᱚᱣᱟ ᱠᱟᱹᱢᱤ ᱦᱚᱨᱟ ᱨᱮ ᱟᱵᱚ ᱵᱟᱝᱨᱤᱯᱚᱥᱤ MLA Sudam Mardi ᱟᱹᱰᱤᱜᱟᱱ ᱜᱚᱲᱚ ᱥᱚᱯᱚᱦᱚᱫ ᱠᱤᱱ ᱮᱢ ᱟᱠᱟᱫᱼᱟ᱾ ᱪᱮᱫᱟᱜ ᱵᱟᱝᱢᱟ 79 ᱫᱤᱱ ᱨᱮᱦᱲᱟ ᱛᱟᱭᱚᱢ ᱟᱠᱚᱣᱟᱜ ᱟᱸᱥ ᱠᱩᱠᱢᱩ ᱯᱩᱨᱟᱹᱣ ᱨᱮᱱᱟᱜ ᱟᱸᱥ ᱠᱚ ᱧᱟᱢ ᱟᱠᱟᱫᱼᱟ, ᱚᱱᱟ ᱠᱷᱟᱹᱛᱤᱨ ᱩᱱᱠᱩ ᱛᱟᱞᱟᱨᱮ ᱱᱚᱝᱠᱟ ᱞᱮᱠᱟᱱᱟᱜ ᱪᱤᱛᱟᱹᱨ ᱧᱮᱞ ᱧᱟᱢᱚᱜ ᱠᱟᱱᱟ᱾ ᱩᱲᱤᱥᱥᱟ ᱠᱷᱚᱱ ᱥᱩᱵᱨᱚᱛ ᱢᱩᱨᱢᱩᱣᱟᱜ ᱨᱤᱯᱳᱨᱴ, ᱴᱨᱟᱭᱤᱵᱽ TV᱾ ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱡᱷᱟᱲᱠᱷᱚᱸᱰ ᱯᱚᱱᱚᱛ ᱤᱥᱴ ᱥᱤᱝᱵᱷᱩᱢ ᱡᱮᱞᱟ ᱰᱩᱢᱩᱨᱤᱭᱟ ᱵᱞᱚᱠ ᱨᱮᱭᱟᱜ ᱠᱩᱱᱰᱟᱞᱳᱠᱟ ᱴᱚᱴᱷᱟ ᱨᱮᱱᱟᱜ ᱡᱟᱦᱮᱨᱰᱤ ᱟᱛᱳ ᱨᱤᱱᱤᱡ ᱢᱤᱫᱴᱟᱝ ᱟᱭᱳ ᱦᱚᱲ ᱥᱚᱨᱠᱟᱨᱟᱜ ᱟᱵᱟᱥ ᱭᱳᱡᱽᱱᱟ ᱨᱮᱱᱟᱜ ᱚᱲᱟᱜ ᱱᱤᱛᱚᱜ ᱦᱚᱸ ᱵᱟᱭ ᱧᱟᱢ ᱟᱠᱟᱫᱟ᱾ ᱥᱟᱶᱛᱮ ᱨᱮᱥᱚᱱ ᱠᱟᱨᱰ ᱵᱟᱝ ᱵᱮᱱᱟᱣ ᱟᱠᱟᱱ ᱛᱟᱭᱛᱮ ᱨᱮᱥᱚᱱ ᱨᱮᱱᱟᱜ ᱪᱟᱣᱞᱮ ᱦᱚᱸ ᱵᱟᱭ ᱧᱟᱢ ᱮᱫᱟ᱾ ᱩᱱᱤ ᱟᱭᱳ ᱦᱚᱲᱟᱜ ᱧᱩᱛᱩᱢ ᱫᱚ ᱥᱟᱨᱚ ᱢᱩᱨᱢᱩ᱾ ᱥᱟᱨᱚ ᱢᱩᱨᱢᱩ ᱨᱮᱱ ᱡᱟᱶᱟᱭ ᱫᱚ 3 ᱥᱮᱨᱢᱟ ᱢᱟᱲᱟᱝ ᱜᱮ ᱵᱚᱸᱜᱟ ᱛᱟᱞᱟ ᱟᱠᱟᱱᱟᱭ᱾ ᱱᱤᱛ ᱢᱮᱱᱟᱜ ᱠᱤᱱᱟ ᱥᱟᱨᱚ ᱢᱩᱨᱢᱩ ᱟᱨ ᱟᱡ ᱨᱮᱱ ᱦᱚᱯᱚᱱ ᱥᱩᱠᱟᱹᱞ ᱢᱩᱨᱢᱩ᱾ ᱫᱤᱱ ᱠᱟᱹᱢᱤ ᱫᱤᱱ ᱟᱹᱜᱩ ᱦᱚᱲ ᱠᱟᱱᱟ ᱠᱤᱱ᱾ ᱱᱤᱛᱚᱜ ᱫᱷᱟᱹᱵᱤᱡ ᱛᱮᱦᱚᱸ ᱥᱚᱨᱠᱟᱨᱟᱜ ᱟᱵᱟᱥ ᱭᱳᱡᱽᱱᱟ ᱨᱮᱱᱟᱜ ᱚᱲᱟᱜ ᱵᱟᱝᱠᱤᱱ ᱧᱟᱢ ᱟᱠᱟᱫ ᱛᱮ ᱟᱹᱲᱤᱥ ᱠᱤᱱ ᱥᱚᱫᱚᱨ ᱮᱫᱟ᱾ ᱩᱱᱠᱤᱱᱟᱜ ᱢᱮᱱ, ᱟᱹᱰᱤ ᱫᱷᱟᱣ ᱥᱚᱨᱠᱟᱨᱟᱜ ᱚᱲᱟᱜ ᱟᱨ ᱨᱟᱥᱚᱱ ᱧᱟᱢ ᱞᱟᱹᱜᱤᱫ ᱛᱮ ᱨᱟᱥᱚᱱ ᱠᱟᱨᱰ ᱵᱮᱱᱟᱣ ᱦᱚᱪᱚ ᱞᱟᱹᱜᱤᱫ ᱛᱮ ᱥᱚᱨᱠᱟᱨ ᱴᱷᱮᱱ ᱠᱤᱱ ᱱᱮᱦᱚᱨ ᱡᱚᱦᱟᱨ ᱟᱠᱟᱱᱟ, ᱢᱮᱱᱠᱷᱟᱱ ᱮᱱᱛᱮ ᱨᱮᱦᱚᱸ ᱠᱟᱹᱢᱤ ᱫᱚ ᱵᱟᱝ ᱦᱩᱭ ᱟᱠᱟᱱ ᱜᱮᱭᱟ᱾ ᱟᱨ ᱤᱱᱫᱤᱨᱟ ᱟᱵᱟᱥ ᱠᱚ ᱵᱟᱹᱵᱤᱱ ᱧᱟᱢ ᱟᱠᱟᱫᱼᱟ? ᱵᱟᱝ ᱜᱮ᱾ ᱮᱯᱞᱟᱭ ᱵᱟᱲᱟ ᱞᱮᱫᱼᱟ ᱯᱮ ᱪᱮ ᱵᱟᱝ? ᱦᱳᱭ, ᱮᱯᱞᱟᱭ ᱠᱟᱜᱼᱟ ᱞᱮ᱾ ᱟᱪᱪᱷᱟ, ᱟᱨ ᱠᱳᱴᱟ ᱠᱷᱚᱱ ᱪᱟᱣᱞᱮ ᱠᱚᱫᱚ? ᱵᱟᱝ ᱜᱮ᱾ ᱯᱮᱱᱥᱚᱱ ᱠᱚᱫᱚ? ᱵᱟᱝ ᱜᱮ, ᱚᱱᱟ᱾ ᱯᱮᱱᱥᱚᱱ ᱦᱚᱸ ᱵᱟᱝ ᱜᱮ? ᱯᱮᱱᱥᱚᱱ ᱦᱚᱸ ᱵᱤᱱ ᱮᱯᱞᱟᱭ ᱟᱠᱟᱫ ᱪᱮ ᱵᱟᱝ? ᱦᱳᱭ, ᱮᱯᱞᱟᱭ ᱟᱠᱟᱫ ᱞᱤᱧ ᱱᱮᱥ ᱜᱮ᱾ ᱚ, ᱱᱮᱥ ᱜᱮᱵᱤᱱ ᱮᱯᱞᱟᱭ ᱟᱠᱟᱫᱼᱟ? ᱦᱳᱭ᱾ ᱯᱮᱱᱥᱚᱱ ᱦᱚᱸ ᱵᱟᱵᱤᱱ ᱧᱟᱢᱮᱜᱼᱟ? ᱪᱮᱫ ᱦᱚᱸ ᱵᱟᱝ ᱜᱮ᱾ ᱟᱪᱪᱷᱟ, ᱟᱨ ᱤᱭᱟᱹ ᱠᱚ ᱢᱩᱠᱷᱤᱭᱟᱹ ᱠᱚ ᱵᱟᱹᱵᱤᱱ ᱵᱟᱲᱟᱭ ᱦᱚᱪᱚ ᱟᱠᱟᱫ ᱠᱚᱣᱟ? ᱵᱟᱲᱟᱭ ᱜᱮᱭᱟ ᱠᱚ᱾ ᱮᱱ ᱦᱚᱸ ᱵᱟᱠᱚ ᱠᱷᱟᱹᱛᱤᱨ ᱟᱠᱟᱫ ᱵᱤᱱᱟ? ᱵᱟᱝ ᱜᱮ᱾ ᱥᱟᱱᱛᱟᱲᱤ ᱥᱯᱮᱥᱟᱞ ᱠᱷᱚᱵᱚᱨ ᱟᱠᱷᱲᱟ ᱱᱚᱰᱮ ᱜᱤᱧ ᱛᱷᱩᱠᱩᱢ ᱮᱫᱟ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱡᱚᱦᱟᱨ᱾ Santali Special, sponsored by Nature Pure, rice bran oil and mustard oil, 100% natural and 100% healthy. Co-sponsored by Kalyani Fish Feed, faster growth and maximum farming profits.